ᱡᱤᱨᱟᱞᱟᱞ, ᱟᱨᱮ ᱡᱤᱨᱟᱞᱟᱞ, ᱱᱚᱰᱮ ᱜᱟᱹᱰᱤ ᱛᱮ ᱦᱤᱡᱩᱜ ᱢᱩᱥᱠᱤᱞ ᱠᱟᱱᱟ, ᱟᱢ ᱜᱟᱫᱷᱟ ᱛᱮᱢ ᱦᱮᱡ ᱮᱱᱟ? ᱟᱢ ᱱᱚᱝᱠᱟ ᱛᱤᱱᱟᱹᱜ ᱫᱤᱱᱮᱢ ᱯᱟᱸᱡᱟᱭᱤᱧᱟ ᱡᱤᱨᱟᱞᱟᱞ? ᱭᱟ, ᱤᱧ ᱡᱟᱦᱟᱸ ᱨᱤᱧ ᱛᱟᱦᱮᱱ ᱠᱟᱱᱟ, ᱚᱸᱰᱮ ᱜᱮᱢ ᱥᱮᱴᱮᱨᱚᱜ ᱠᱟᱱᱟ? ᱦᱤᱨᱟᱞᱟᱞ, ᱯᱟᱹᱨᱣᱟᱹ ᱵᱟᱝ ᱧᱩ ᱠᱟᱛᱮ ᱜᱮ ᱢᱮᱫᱦᱟ ᱛᱟᱢ ᱟᱨᱟᱜ ᱟᱠᱟᱱᱟ᱾ ᱵᱮᱥ ᱞᱮᱠᱟ ᱟᱸᱡᱚᱢ ᱢᱮ, ᱵᱟᱝᱠᱷᱟᱱᱤᱧ ᱵᱚᱞᱚᱱᱟ ᱟᱢ ᱴᱷᱮᱱ᱾ ᱤᱧᱤᱧ ᱵᱟᱲᱟᱭᱟ ᱥᱟᱹᱫᱷᱩ ᱴᱷᱮᱱ ᱪᱮᱫᱟᱜ ᱮᱢ ᱪᱟᱞᱟᱣᱟ᱾ ᱭᱟ! ᱦᱩᱰᱤᱧ ᱡᱚᱠᱷᱚᱱᱮᱢ ᱛᱟᱦᱮᱸ ᱠᱟᱱᱟ, ᱵᱟᱛᱷᱨᱩᱢ ᱨᱮᱢ ᱵᱚᱞᱚᱱ ᱛᱟᱦᱮᱸ᱾ ᱡᱩᱣᱟᱹᱱ ᱵᱮᱲᱟ ᱨᱮ ᱠᱩᱲᱤ ᱦᱳᱥᱴᱮᱞ ᱨᱮᱢ ᱵᱚᱞᱚᱱ ᱛᱟᱦᱮᱸ᱾ ᱜᱚᱡ ᱯᱚᱨᱮ ᱦᱚᱸ ᱵᱚᱞᱚᱱ ᱨᱮᱭᱟᱜ ᱥᱚᱵᱷᱟᱵ ᱜᱮᱛᱟᱢ ᱵᱟᱭ ᱪᱟᱵᱟ ᱞᱮᱱ᱾ ᱮᱴᱟᱜ ᱨᱮ ᱡᱟᱭᱜᱟ ᱵᱟᱢ ᱧᱟᱢ ᱞᱮᱫ ᱠᱷᱟᱱ ᱤᱧ ᱴᱷᱮᱱ ᱜᱮᱢ ᱵᱚᱞᱚᱱ ᱠᱟᱱᱟ? ᱤᱧ ᱢᱟᱧ ᱵᱚᱞᱚᱱ ᱜᱮᱭᱟ, ᱵᱚᱞᱚ ᱟᱠᱟ ᱜᱤᱧ ᱛᱟᱦᱮᱱᱟ᱾ ᱩᱱᱤ ᱥᱟᱹᱫᱷᱩ ᱫᱚ ᱪᱮᱫ? ᱩᱱᱤ ᱥᱟᱹᱫᱷᱩ ᱜᱩᱨᱩᱢ ᱟᱹᱜᱩᱭ ᱨᱮᱦᱚᱸ ᱤᱧ ᱫᱩᱧ ᱵᱚᱞᱚᱱ ᱜᱮᱭᱟ᱾ ᱟᱢᱟᱜ ᱦᱚᱲᱢᱚ ᱨᱮ ᱵᱚᱞᱚᱱ ᱤᱧ ᱫᱚ ᱚᱠᱚᱭ ᱦᱚᱸ ᱵᱟᱝ ᱠᱚ ᱢᱟᱱᱟ ᱫᱟᱲᱮᱭᱟᱹᱧᱟ᱾ ᱦᱮᱸ, ᱟᱢᱵᱟᱵᱟᱹᱥᱭᱟᱹ ᱯᱚᱨᱮ ᱦᱚᱸ ᱟᱢ ᱫᱚ ᱤᱧᱟᱹᱜ ᱦᱚᱲᱢᱚ ᱨᱮ ᱵᱚᱞᱚ ᱠᱟᱛᱮᱢ ᱛᱟᱦᱮᱱᱟ᱾